ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ᱾ ᱦᱮᱸ᱾ ᱟᱨ ᱚᱠᱛᱚ ᱵᱟᱝ ᱵᱤᱞᱚᱢ ᱠᱟᱛᱮᱫ, ᱪᱮᱫ ᱠᱚ ᱠᱚᱢᱮᱱᱴ ᱥᱮᱴᱮᱨ ᱟᱠᱟᱱᱟ ᱚᱱᱟ ᱵᱚᱱ ᱧᱮᱞ ᱞᱮᱜᱮ᱾ ᱟᱨ ᱛᱮᱞᱟ ᱠᱚᱵᱚ ᱮᱢᱟ᱾ ᱛᱮᱞᱟ ᱠᱚᱵᱚᱱ ᱮᱢᱟ᱾ ᱟᱨ ᱱᱚᱣᱟ ᱫᱚ ᱦᱟᱸᱜ ᱮᱯᱤᱥᱳᱰ ᱛᱤᱱᱟᱹᱜ? 119, ᱦᱟᱱᱟ ᱫᱷᱟᱣ 118 ᱪᱟᱹᱞᱩ ᱞᱮᱱᱟ᱾ ᱛᱚ ᱴᱷᱤᱠ ᱜᱮᱭᱟ, ᱮᱛᱚᱦᱚᱵ ᱞᱮᱜᱮ ᱵᱚᱱ᱾ ᱜᱳᱵᱤᱱᱫᱚ ᱢᱟᱹᱡᱷᱤ ᱛᱟᱹᱠᱤᱱ ᱵᱷᱮᱨᱤ ᱱᱟᱭᱤᱥ ᱠᱤᱱ ᱞᱟᱹᱭ ᱠᱟᱜᱼᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱞᱮ ᱯᱟᱦᱴᱟ ᱠᱷᱚᱱ ᱦᱚᱸ᱾ ᱯᱚᱫᱚᱱ ᱦᱟᱸᱥᱫᱟ, ᱟᱹᱰᱤ ᱱᱟᱯᱟᱭ ᱫᱟᱫᱟ, ᱥᱚᱱᱰᱮ ᱛᱮᱞᱟ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱞᱟᱭᱤᱵᱷ ᱨᱳᱥᱴᱟᱨ ᱵᱟᱭᱟᱨ, ᱱᱩᱠᱤᱱ ᱦᱟᱸᱜ ᱱᱟᱯᱟᱭ ᱥᱚᱱᱰᱮ ᱛᱮᱞᱟ ᱠᱤᱱ ᱞᱟᱹᱭ ᱠᱮᱜᱼᱟ, ᱱᱟᱯᱟᱭ ᱥᱚᱱᱰᱮ ᱛᱮᱞᱟ᱾ ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱟᱪᱪᱷᱟ, ᱢᱤᱥᱴᱟᱨ ᱥᱚᱨᱠᱟᱨ, ᱡᱚᱦᱟᱨ ᱜᱮ ᱜᱚᱢᱠᱮ᱾ ᱡᱚᱦᱟᱨ ᱜᱮ, ᱡᱚᱦᱟᱨ ᱜᱮ, ᱦᱳᱭ᱾ ᱥᱚᱨᱠᱟᱨ, ᱤᱭᱟᱹ ᱠᱚ, ᱤᱭᱟᱹ, ᱪᱤᱞᱤ ᱠᱚ ᱞᱟᱹᱭᱟ? ᱱᱚᱨᱮᱱᱫᱨᱚ ᱢᱳᱫᱤ᱾ ᱱᱚᱨᱮᱱᱫᱨᱚ ᱢᱳᱫᱤ᱾ ᱦᱮᱸ᱾ ᱟᱨ ᱢᱤᱫᱴᱤᱡ ᱟᱵᱚ ᱢᱟᱹᱡᱷᱤ, ᱢᱚᱱ ᱢᱟᱹᱡᱷᱤ, ᱦᱳᱭ᱾ ᱢᱟᱹᱡᱷᱤ᱾ ᱟᱨ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱨᱚᱜᱷᱩᱱᱟᱛᱷ ᱢᱩᱨᱢᱩ, ᱥᱚᱱᱰᱮ ᱛᱮᱞᱟ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱨᱚᱵᱤ ᱢᱩᱨᱢᱩ, ᱨᱚᱵᱤ ᱢᱩᱨᱢᱩ, ᱠᱷᱚᱲᱚᱜᱽᱯᱩᱨ ᱵᱤᱴᱤ, ᱟᱹᱰᱤ ᱱᱟᱯᱟᱭ᱾ ᱵᱤᱴᱤᱭᱟᱜ, ᱵᱤᱴᱤ, ᱟᱢ ᱯᱟᱦᱴᱟ ᱛᱮ ᱢᱟ᱾ ᱦᱟᱭ ᱜᱚᱫ ᱟᱠᱚ᱾ ᱦᱟᱭ ᱜᱚᱫ ᱟᱠᱚ ᱢᱮ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱛᱚᱜᱨᱟᱢ ᱥᱚᱢᱟᱡᱽ, ᱵᱮᱥ ᱜᱚᱢᱠᱮ ᱡᱚᱦᱟᱨ᱾ ᱤᱭᱩᱴᱩᱵᱽ ᱨᱮ ᱛᱤᱱᱟᱹᱜ ᱴᱤ ᱵᱷᱤᱰᱤᱭᱳ ᱟᱲᱟᱜ ᱞᱮᱠᱷᱟᱱ ᱯᱩᱭᱥᱟᱹ ᱧᱟᱢᱚᱜᱼᱟ ᱟᱨ ᱛᱤᱱᱟᱹᱜ ᱴᱤ ᱥᱟᱵᱥᱠᱨᱟᱭᱤᱵ ᱫᱚᱨᱠᱟᱨ? ᱟᱨ ᱵᱤᱴᱤ ᱥᱚᱱᱰᱮ ᱛᱮᱞᱟ ᱨᱮ ᱟᱹᱰᱤ ᱱᱟᱯᱟᱭ, ᱡᱚᱦᱟᱨ᱾ ᱛᱤᱱᱟᱹᱜ ᱴᱤ ᱵᱷᱤᱰᱤᱭᱳ ᱟᱲᱟᱜ ᱞᱮᱠᱷᱟᱱ ᱯᱩᱭᱥᱟᱹ ᱧᱟᱢᱚᱜᱼᱟ, ᱚᱱᱠᱟ ᱫᱚ ᱦᱟᱸᱜ ᱪᱮᱫ ᱦᱚᱸ ᱜᱮᱨᱮᱱᱴᱤ ᱵᱟᱹᱱᱩᱜ ᱠᱟᱜᱼᱟ᱾ ᱟᱨ ᱛᱤᱱᱟᱹᱜ ᱴᱤ ᱥᱟᱵᱥᱠᱨᱟᱭᱵᱟᱨ, ᱮᱠᱪᱩᱭᱮᱞᱤ ᱤᱭᱩᱴᱩᱵᱽ ᱟᱜ ᱠᱨᱟᱭᱴᱮᱨᱤᱭᱟ ᱡᱟᱦᱟᱸ ᱱᱤᱛ ᱪᱟᱹᱞᱩ ᱟᱠᱟᱱᱟ, 1000 ᱥᱟᱵᱥᱠᱨᱟᱭᱵᱟᱨ ᱟᱨ 4000 ᱣᱟᱪ ᱴᱟᱭᱤᱢ, 4000 ᱜᱷᱚᱱᱴᱟ ᱣᱟᱪ ᱴᱟᱭᱤᱢ᱾ ᱟᱪᱪᱷᱟ, ᱱᱚᱣᱟ ᱢᱤᱫᱴᱟᱝ ᱠᱨᱟᱭᱴᱮᱨᱤᱭᱟ᱾ ᱟᱨ ᱢᱤᱫᱴᱟᱝ ᱠᱨᱟᱭᱴᱮᱨᱤᱭᱟ ᱢᱤᱢᱤᱫᱴᱟᱝ ᱤᱭᱩᱴᱩᱵᱟᱨ ᱠᱚᱣᱟᱜ ᱢᱳᱵᱟᱭᱤᱞ ᱨᱮ ᱥᱳᱭᱮᱜᱼᱟᱭ, ᱚᱱᱟ ᱫᱚ ᱦᱟᱸᱜ 4000 ᱜᱷᱚᱱᱴᱟ ᱣᱟᱪ ᱴᱟᱭᱤᱢ ᱫᱚ ᱵᱟᱝᱟ, ᱚᱱᱟ ᱫᱚ 3000 ᱜᱷᱚᱱᱴᱟ ᱣᱟᱪ ᱴᱟᱭᱤᱢ᱾ ᱥᱟᱵᱥᱠᱨᱟᱭᱵᱟᱨ ᱫᱚ 1000 ᱫᱚ ᱵᱟᱝ, ᱩᱱᱠᱩᱣᱟᱜ ᱨᱮᱫᱚ 500 ᱫᱚᱨᱠᱟᱨ ᱠᱟᱱᱟ᱾ ᱟᱪᱪᱷᱟ᱾ ᱱᱮᱜᱼᱮ ᱱᱤᱭᱟᱹ ᱠᱨᱟᱭᱴᱮᱨᱤᱭᱟ ᱠᱚᱢᱯᱞᱤᱴ ᱞᱮᱠᱷᱟᱱ ᱜᱮ, ᱤᱱᱟᱹ ᱛᱟᱭᱚᱢ ᱢᱚᱱᱤᱴᱟᱭᱤᱡᱽ ᱮᱱᱟ ᱪᱮᱱᱮᱞ ᱦᱟᱸᱜ, ᱚᱸᱰᱮ ᱨᱤᱵᱷᱤᱭᱩ ᱨᱮ ᱪᱟᱞᱟᱜᱼᱟ᱾ ᱠᱚᱢ ᱠᱚᱢ ᱛᱮ ᱡᱟᱣᱨᱟᱜᱼᱟ᱾ ᱤᱱᱟᱹ ᱯᱚᱨᱮ ᱠᱚᱢ ᱠᱚᱢ ᱛᱮ ᱡᱟᱣᱨᱟᱜᱼᱟ, ᱚᱸᱰᱮ ᱟᱹᱵᱤᱱ ᱜᱮᱵᱤᱱ ᱧᱮᱞ ᱫᱟᱲᱮᱭᱟᱜᱼᱟ᱾ ᱢᱟᱱᱮ 10ᱴᱤ ᱵᱷᱤᱰᱤᱭᱳᱧ ᱟᱲᱟᱜ ᱠᱟᱜᱼᱟ, ᱛᱤᱱᱟᱹᱜ ᱴᱤ, ᱢᱟᱱᱮ ᱛᱤᱱᱟᱹᱜ ᱯᱩᱭᱥᱟᱹ ᱡᱟᱣᱨᱟᱭᱮᱱᱟ, ᱟᱨ ᱛᱤᱱᱟᱹᱜ ᱴᱤ ᱟᱲᱟᱜ ᱞᱮᱠᱷᱟᱱ ᱫᱚ ᱟᱨ ᱛᱤᱱᱟᱹᱜ ᱡᱟᱣᱨᱟᱜᱼᱟ᱾ ᱟᱨ 10ᱴᱤ ᱵᱤᱱ ᱟᱲᱟᱜᱟ, ᱧᱮᱞ ᱟᱵᱤᱱ ᱜᱨᱟᱯᱷ ᱨᱟᱠᱟᱵ ᱠᱟᱱᱟ ᱥᱮ ᱠᱚᱢᱚᱜ ᱠᱟᱱᱟ᱾ ᱡᱩᱫᱤ ᱵᱤᱱ ᱧᱮᱞᱮᱜᱼᱟ ᱨᱟᱠᱟᱵ ᱠᱟᱱᱟ, ᱟᱨ 10ᱴᱤ ᱵᱤᱱ ᱟᱲᱟᱜᱟ᱾ ᱡᱩᱫᱤ ᱵᱤᱱ ᱧᱮᱞᱮᱜᱼᱟ ᱟᱨᱦᱚᱸ ᱨᱟᱠᱟᱵ ᱠᱟᱱᱟ, ᱛᱚᱵᱮ ᱟᱨᱦᱚᱸ ᱵᱤᱱ ᱟᱲᱟᱜᱟ᱾ ᱚᱱᱮ ᱚᱱᱠᱟ ᱟᱹᱵᱤᱱᱟᱜ ᱪᱮᱱᱮᱞ ᱨᱮᱱᱟᱜ ᱢᱟᱱᱮ ᱚᱠᱟ ᱞᱮᱵᱮᱞ ᱨᱮ ᱢᱮᱱᱟᱜ ᱛᱟᱹᱵᱤᱱᱟ, ᱚᱱᱟ ᱦᱚᱸ ᱵᱟᱲᱟᱭ ᱫᱚᱨᱠᱟᱨ᱾ ᱦᱮᱸ, ᱦᱮᱸ᱾ ᱦᱳᱭ, ᱦᱳᱭ, ᱵᱟᱝ ᱵᱚᱱᱫ ᱟᱠᱟᱱᱟ᱾ ᱟᱹᱵᱤᱱᱟᱜ ᱪᱮᱱᱮᱞ ᱨᱮᱱᱟᱜ ᱨᱮᱝᱠ ᱚᱠᱟ ᱞᱮᱵᱮᱞ ᱨᱮ ᱢᱮᱱᱟᱜ ᱟᱠᱟᱫᱼᱟ, ᱚᱱᱟ ᱦᱤᱥᱟᱹᱵ ᱛᱮ ᱡᱩᱫᱤ ᱟᱹᱵᱤᱱ ᱢᱤᱫᱴᱟᱝ ᱵᱷᱤᱰᱤᱭᱳ ᱟᱲᱟᱜ ᱠᱟᱛᱮ ᱡᱩᱫᱤ ᱵᱷᱟᱭᱨᱟᱞ ᱟᱠᱟᱱᱟ, ᱚᱱᱟ ᱜᱮ ᱡᱩᱫᱤ ᱥᱚᱠᱛᱚ ᱠᱚ ᱧᱮᱞᱮᱜᱼᱟ, ᱢᱤᱞᱤᱭᱚᱱ ᱢᱤᱞᱤᱭᱚᱱ, ᱛᱚᱵᱮ ᱫᱚ ᱚᱱᱟ ᱢᱤᱫᱴᱟᱝ ᱵᱷᱤᱰᱤᱭᱳ ᱠᱷᱚᱡ ᱜᱮ ᱯᱩᱭᱥᱟᱹ ᱵᱤᱱ ᱧᱟᱢᱟ᱾ ᱵᱟᱨᱭᱟ ᱯᱮᱭᱟ ᱦᱚᱸ ᱟᱲᱟᱜ ᱵᱟᱝ ᱦᱩᱭᱩᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱟᱪᱪᱷᱟ, ᱢᱟᱫᱷᱚ ᱦᱟᱸᱥᱫᱟ, ᱟᱹᱰᱤ ᱱᱟᱯᱟᱭ ᱫᱟᱫᱟ ᱟᱨ ᱦᱤᱞᱤ, ᱤᱧ ᱜᱮ ᱢᱟᱫᱷᱚ ᱦᱟᱸᱥᱫᱟ, ᱟᱹᱛᱩ ᱞᱳᱣᱟᱲᱤ, ᱛᱤᱨᱤᱝ ᱵᱞᱚᱠ ᱠᱷᱚᱱ᱾ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱟᱨ ᱱᱩᱭ ᱵᱚᱫᱢᱟᱥ᱾ ᱡᱚᱥᱚ ᱢᱟᱨᱰᱤ, ᱜᱩᱰ ᱤᱵᱷᱤᱱᱤᱝ ᱵᱤ ᱮᱥ ᱫᱟ᱾ Good evening. Good evening. ᱪᱮᱫ ᱠᱚᱢ ᱪᱤᱠᱟᱹᱭᱮᱫᱼᱟ ᱟᱢ ᱫᱚ? ᱟᱢ, Rock Comedy Boy, very nice, very nice. ᱚᱱᱚᱱᱛᱚ ᱦᱮᱢᱵᱨᱚᱢ, ᱫᱟᱫᱟ, ᱵᱤᱴᱤ ᱫᱚ ᱟᱹᱰᱤ ᱱᱟᱯᱟᱭ᱾ ᱵᱤᱴᱤ, ᱟᱨᱦᱚᱸ ᱟᱢᱟᱜ ᱠᱟᱛᱷᱟ᱾ ᱵᱤᱴᱤ᱾ ᱟᱨᱦᱚᱸ ᱟᱢᱟᱜ ᱠᱟᱛᱷᱟ ᱜᱮ, ᱦᱟᱱᱛᱮ, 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 ᱦᱟᱱᱛᱮ᱾ ᱦᱟᱱᱮ ᱯᱷᱞᱟᱭᱤᱝ ᱠᱤᱥ ᱮᱢᱟ ᱠᱚ᱾ ᱦᱟᱱᱛᱮ᱾ ᱢᱟᱱᱥᱤᱝ ᱢᱩᱨᱢᱩ, ᱦᱮᱸ, ᱟᱹᱰᱤ ᱡᱷᱟᱠᱟᱥ ᱜᱮ ᱵᱟᱦᱟᱫᱩᱨ ᱵᱚᱭᱦᱟ, ᱡᱷᱟᱲᱜᱨᱟᱢ ᱰᱤᱥᱴᱨᱤᱠᱴ ᱠᱷᱚᱱ, ᱳᱭᱮᱥᱴ ᱵᱮᱝᱜᱚᱞ᱾ ᱟᱹᱵᱤᱱᱟᱜ ᱠᱚᱱᱴᱟᱠᱴ ᱱᱚᱢᱵᱚᱨ ᱮᱢᱚᱜ ᱵᱤᱱ᱾ ᱠᱚᱱᱴᱟᱠᱴ ᱱᱚᱢᱵᱚᱨ ᱛᱮᱫᱚ ᱵᱚᱱ ᱨᱚᱯᱚᱲ ᱫᱟᱲᱮᱭᱟᱜᱼᱟ ᱥᱮ ᱵᱟᱝᱟ? ᱠᱚᱱᱴᱟᱠᱴ ᱱᱚᱢᱵᱚᱨ ᱢᱟ ᱤᱧ ᱚᱱᱠᱟ ᱵᱤᱥᱮᱥ ᱵᱟᱹᱧ ᱨᱤᱥᱤᱵᱷ ᱵᱟᱲᱟᱭ ᱜᱮᱭᱟ᱾ ᱦᱳᱣᱟᱴᱥᱚᱯ ᱠᱚ ᱡᱩᱫᱤ ᱟᱹᱵᱤᱱ ᱵᱤᱱ ᱧᱟᱢ ᱫᱟᱲᱮᱭᱟᱜ ᱠᱷᱟᱱ, ᱵᱟᱠᱷᱟᱱ ᱢᱮᱞ ᱟᱭᱰᱤ ᱢᱮᱱᱟᱜ ᱠᱟᱜᱼᱟ, ᱟᱵᱚ ᱤᱭᱩᱴᱩᱵᱽ ᱨᱮ ᱢᱮᱱᱟᱜ ᱠᱟᱜᱼᱟ, ᱚᱱᱟ ᱢᱮᱞ ᱛᱟᱵᱚᱱ ᱵᱤᱱ᱾ ᱢᱮᱞ ᱠᱚᱨᱮᱱᱟᱜ ᱫᱚ ᱢᱚᱴᱟᱢᱩᱴᱤ ᱡᱮᱦᱩ ᱩᱭᱩᱝ ᱵᱟᱲᱟᱭ ᱜᱮᱭᱟᱞᱤᱧ᱾ ᱤᱱᱟᱹ ᱵᱟᱫᱮ ᱟᱨ ᱵᱟᱫ ᱵᱟᱹᱠᱤ ᱠᱚᱢᱟ ᱚᱱᱠᱟ ᱨᱮᱥᱯᱚᱱᱥ ᱵᱟᱹᱞᱤᱧ ᱮᱢ ᱜᱮᱭᱟ, ᱵᱤᱡᱤ ᱵᱷᱤᱛᱤᱨ ᱨᱮ ᱴᱟᱭᱤᱢ ᱵᱟᱭ ᱧᱟᱢᱚᱜ ᱜᱮᱭᱟ᱾ ᱟᱪᱪᱷᱟ, ᱠᱚᱱᱤᱠᱟ ᱢᱟᱱᱰᱤ, ᱵᱷᱮᱨᱤ ᱱᱟᱭᱤᱥ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱵᱤᱢᱞᱟ ᱦᱟᱸᱥᱫᱟ, ᱟᱨ ᱡᱚᱦᱟᱨ ᱜᱮ ᱵᱟᱦᱟᱫᱩᱨ ᱵᱚᱭᱦᱟ, ᱟᱹᱞᱤᱧ ᱜᱮ ᱵᱤᱢᱞᱟ ᱦᱟᱸᱥᱫᱟ᱾ ᱟᱪᱪᱷᱟ, ᱜᱳᱣᱨᱤᱜᱚᱸᱡᱽ 5 ᱡᱟᱯᱟᱜ, ᱱᱮᱯᱟᱞ ᱠᱷᱚᱱ᱾ ᱮ ᱵᱟᱯᱟ, ᱱᱮᱯᱟᱞ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱯᱨᱚᱢᱤᱞᱟ ᱦᱮᱢᱵᱨᱚᱢ, ᱫᱟᱫᱟ, ᱱᱚᱣᱟ ᱨᱤᱯᱞᱟᱭ ᱵᱷᱤᱰᱤᱭᱳ ᱧᱮᱞ ᱞᱟᱹᱜᱤᱫ ᱛᱮ ᱟᱹᱰᱤ ᱱᱟᱯᱟᱭ, ᱟᱹᱰᱤ ᱟᱭᱢᱟ ᱥᱟᱨᱦᱟᱣ᱾ ᱟᱭᱢᱟ ᱥᱟᱨᱦᱟᱣ᱾ ᱟᱹᱰᱤ ᱟᱹᱰᱤ ᱥᱟᱨᱦᱟᱣ᱾ ᱫᱟᱥᱨᱚᱛᱷᱤ ᱦᱟᱸᱥᱫᱟ, ᱫᱟᱫᱟ ᱦᱤᱞᱤ, ᱟᱯᱮᱭᱟᱜ ᱴᱚᱞᱟ ᱫᱚ ᱥᱟᱹᱜᱟᱹᱭ ᱫᱚ ᱚᱠᱟ ᱞᱮᱠᱟ? ᱫᱟᱫᱟ ᱦᱤᱞᱤ, ᱟᱯᱮᱭᱟᱜ ᱛᱟᱞᱟ ᱫᱚ ᱥᱟᱹᱜᱟᱹᱭ ᱫᱚ ᱚᱠᱟ ᱞᱮᱠᱟ? ᱟᱯᱮᱭᱟᱜ ᱴᱚᱞᱟ, ᱫᱟᱫᱟ ᱦᱤᱞᱤ, ᱟᱯᱮᱭᱟᱜ ᱴᱚᱞᱟ ᱫᱚ ᱥᱟᱹᱜᱟᱹᱭ ᱫᱚ ᱚᱠᱟ ᱞᱮᱠᱟ? ᱤᱧ ᱪᱮᱫ ᱦᱚᱸ ᱵᱟᱹᱧ ᱵᱩᱡᱷᱟᱹᱣ ᱞᱮᱜᱼᱟ᱾ ᱚᱱᱟ ᱥᱚᱸᱰᱮ ᱛᱟᱞᱟ ᱨᱮᱢᱟ ᱦᱟᱸᱜ ᱯᱩᱱ ᱦᱚᱲ ᱵᱚᱱ ᱫᱩᱲᱩᱵ ᱞᱮᱱᱟ᱾ ᱚᱠᱟ ᱞᱮᱠᱟ, ᱚᱠᱟ ᱥᱟᱹᱜᱟᱹᱭ ᱪᱮᱫ ᱠᱤᱱ ᱞᱟᱹᱭ ᱠᱮᱜᱼᱟ, ᱵᱟᱹᱞᱤᱧ ᱴᱷᱤᱠᱟᱹ ᱞᱮᱜᱼᱟ᱾ ᱵᱷᱟᱹᱜᱤ ᱧᱚᱜ ᱠᱚᱢᱮᱱᱴ ᱵᱤᱱ, ᱫᱩᱥᱨᱟᱹ ᱨᱮ ᱱᱚᱣᱟ ᱨᱮᱱᱟᱜ ᱛᱮᱞᱟ ᱞᱤᱧ ᱮᱢᱟ᱾ ᱥᱳᱱᱟᱞᱤ ᱥᱚᱝᱠᱚᱨ ᱵᱞᱚᱜᱥ, ᱟᱪᱪᱷᱟ, ᱫᱟᱫᱟ ᱦᱤᱞᱤ, ᱟᱹᱵᱤᱱ ᱡᱟᱛᱨᱟ ᱠᱚ ᱵᱤᱱ ᱠᱚᱨᱟᱣ ᱜᱮᱭᱟ ᱵᱤᱱ? ᱡᱟᱛᱨᱟ, ᱚᱦᱚ, ᱚᱠᱚᱭᱟᱜ ᱠᱟᱛᱷᱟ? ᱟᱹᱵᱤᱱᱟᱜ ᱠᱟᱛᱷᱟ ᱥᱮ ᱦᱟᱹᱱᱤ ᱢᱤᱛᱟᱹᱫᱤᱭᱟᱜ ᱠᱟᱛᱷᱟ? ᱚᱠᱚᱭᱟᱜ ᱠᱟᱛᱷᱟ ᱠᱤᱱ ᱞᱟᱹᱭᱮᱜᱼᱟ? ᱟᱪᱪᱷᱟ, ᱚᱱᱟ ᱨᱮᱢᱟ ᱦᱟᱸᱜ, ᱚᱱᱟ ᱨᱮᱢᱟ ᱦᱟᱸᱜ, ᱯᱩᱱ ᱦᱚᱲ ᱞᱮ ᱛᱟᱦᱮᱸ ᱠᱟᱱᱟ, ᱯᱩᱱ ᱦᱚᱲ ᱵᱷᱤᱛᱤᱨ ᱠᱷᱚᱡ ᱦᱟᱸᱜ ᱦᱟᱝᱠᱤᱱ ᱡᱩ ᱟᱨ ᱵᱟᱨᱭᱟ ᱟᱨᱴᱤᱥᱴ, ᱩᱱᱠᱤᱱ ᱫᱚ ᱡᱟᱛᱨᱟ ᱟᱨᱴᱤᱥᱴ ᱠᱟᱱᱟ ᱠᱤᱱ, ᱢᱟᱱᱮ ᱡᱟᱛᱨᱟ ᱱᱤᱛ ᱠᱚᱱᱴᱤᱱᱤᱭᱩ ᱪᱟᱹᱞᱩ ᱟᱠᱟᱱ ᱛᱟᱹᱠᱤᱱᱟ᱾ Five star. ᱦᱳᱭ, ᱟᱨ ᱟᱹᱞᱤᱧ ᱫᱚ ᱢᱟᱲᱟᱝ ᱞᱤᱧ ᱠᱚᱨᱟᱣᱮᱫ ᱛᱟᱦᱮᱸᱫ, ᱱᱤᱛ ᱫᱚ ᱵᱟᱹᱞᱤᱧ ᱠᱚᱨᱟᱣᱮᱫᱼᱟ᱾ ᱟᱨ ᱱᱩᱠᱤᱱ ᱫᱚ ᱡᱟᱛᱨᱟ ᱯᱟᱛᱨᱟ ᱫᱚ ᱵᱟᱹᱠᱤᱱ ᱠᱚᱨᱟᱣᱟ᱾ ᱱᱚᱜᱼᱚᱭ ᱱᱚᱣᱟ ᱦᱩᱭᱩᱜ ᱠᱟᱱᱟ ᱠᱟᱛᱷᱟ᱾ ᱵᱚᱨᱥᱟ ᱢᱟᱨᱰᱤ ᱱᱚᱰᱮ ᱟᱹᱰᱤ ᱱᱟᱯᱟᱭ ᱜᱮ ᱫᱟᱫᱟ, ᱟᱹᱰᱤ ᱱᱟᱯᱟᱭ᱾ ᱪᱚᱱᱫᱨᱚᱠᱟᱱᱛ ᱢᱟᱨᱰᱤ, ᱦᱟᱭ ᱫᱟᱫᱟ, ᱦᱟᱭ᱾ ᱦᱟᱭ᱾ ᱥᱤᱵᱞᱟᱞ ᱦᱮᱢᱵᱨᱚᱢ, ᱵᱚᱨᱥᱟ ᱠᱩᱸᱰᱮ, ᱡᱷᱟᱲᱠᱷᱚᱸᱰ ᱟᱹᱛᱩ ᱵᱚᱨᱥᱟ ᱠᱩᱸᱰᱮ ᱠᱷᱚᱡ᱾ ᱟᱪᱪᱷᱟ, ᱵᱟᱦᱟᱫᱩᱨ ᱫᱟᱫᱟ, ᱟᱹᱰᱤ ᱵᱮᱥ ᱦᱩᱭ ᱟᱠᱟᱱᱟ ᱥᱚᱱᱰᱮ ᱛᱟᱞᱟ 118᱾ ᱟᱹᱰᱤ ᱟᱹᱰᱤ ᱥᱟᱨᱦᱟᱣ᱾ ᱨᱚᱵᱤ ᱢᱩᱨᱢᱩ, ᱟᱹᱰᱤ ᱟᱹᱰᱤ ᱥᱟᱨᱦᱟᱣ᱾ ᱨᱟᱡᱤᱵ ᱦᱮᱢᱵᱨᱚᱢ, ᱥᱚᱦᱟᱜᱽ ᱥᱟᱫᱮᱨ ᱦᱚᱯᱚᱱ ᱵᱤᱴᱤ, ᱫᱟᱠᱟᱢ ᱡᱚᱢᱟ ᱵᱟᱹᱴᱤ ᱵᱟᱹᱴᱤ, ᱦᱚᱲᱢᱚ ᱛᱟᱢ ᱢᱟ ᱨᱤᱱᱴᱤ ᱨᱤᱱᱴᱤ, ᱠᱚᱲᱟ ᱯᱚᱴᱟᱣ ᱞᱟᱹᱜᱤᱫ ᱫᱤᱱ ᱜᱮᱢ ᱫᱮᱡᱚᱜ ᱥᱠᱩᱴᱤ᱾ ᱮ ᱵᱟᱯᱨᱮ᱾ ᱠᱚᱲᱟ ᱯᱚᱴᱟᱣ ᱞᱟᱹᱜᱤᱫ ᱫᱤᱱ ᱜᱮᱢ ᱫᱮᱡᱚᱜ ᱥᱠᱩᱴᱤ᱾ ᱟᱹᱰᱤ ᱠᱚᱰᱨᱟ ᱠᱟᱛᱷᱟ ᱠᱤᱱ ᱞᱟᱹᱭ ᱠᱮᱫᱟ᱾ ᱢᱟᱱᱮ, ᱥᱚᱦᱟᱜᱽ ᱥᱟᱫᱮᱨ ᱦᱚᱯᱚᱱ ᱵᱤᱴᱤ, ᱵᱩᱡᱷᱟᱹᱣ? ᱫᱟᱠᱟᱢ ᱡᱚᱢᱟ ᱵᱟᱹᱴᱤ ᱵᱟᱹᱴᱤ᱾ ᱵᱚᱫᱢᱟᱥᱤ᱾ ᱦᱚᱲᱢᱚ ᱛᱟᱢ ᱢᱟ ᱨᱤᱱᱴᱤ ᱨᱤᱱᱴᱤ, ᱠᱚᱲᱟ ᱯᱚᱴᱟᱣ ᱞᱟᱹᱜᱤᱫ ᱫᱤᱱᱮᱢ ᱫᱮᱡᱚᱜ ᱥᱠᱩᱴᱤ᱾ ᱫᱩᱲᱩᱵ ᱟᱠᱟᱱ ᱫᱚᱢ ᱟᱨᱦᱚᱸ ᱚᱠᱟ ᱞᱮᱠᱟᱢ ᱫᱩᱲᱩᱵᱼᱟ? ᱱᱚᱰᱮ ᱧᱮᱞ ᱢᱮ᱾ ᱫᱟᱞᱮᱢ ᱡᱚᱢᱟ ᱦᱟᱸᱜ᱾ ᱛᱚᱵᱮ ᱫᱚ ᱟᱬᱜᱚ ᱜᱤᱰᱤ ᱠᱟᱢᱟᱞᱤᱧ᱾ ᱟᱬᱜᱚᱱ ᱢᱮ᱾ ᱢᱟ ᱟᱬᱜᱚᱱ ᱢᱮ ᱛᱚᱵᱮ᱾ ᱪᱟᱞᱟᱜ ᱢᱮ, ᱟᱬᱜᱚᱱ ᱢᱮ᱾ ᱫᱟᱥᱢᱟᱛ ᱦᱮᱢᱵᱨᱚᱢ, ᱵᱟᱦᱟᱫᱩᱨ ᱵᱟᱹᱵᱩ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱨ ᱨᱚᱜᱷᱩᱱᱟᱛᱷ ᱴᱩᱰᱩ, ᱥᱟᱹᱜᱩᱱ ᱧᱤᱫᱟᱹ ᱵᱮᱥ ᱫᱟ, ᱥᱟᱹᱜᱩᱱ ᱧᱤᱫᱟᱹ᱾ ᱟᱹᱰᱤ ᱟᱹᱰᱤ ᱥᱟᱨᱦᱟᱣ᱾ ᱥᱚᱨᱮᱱ ᱥᱤᱠᱟᱹᱨᱤᱭᱟᱹ, ᱟᱹᱰᱤ ᱟᱹᱰᱤ ᱥᱟᱨᱦᱟᱣ᱾ ᱱᱚᱰᱮ ᱦᱟᱸᱜ, ᱵᱟᱝᱜᱤ ᱟᱠᱷᱲᱟ, ᱟᱞᱟᱠᱨᱟ, ᱵᱟᱝᱜᱤᱭᱟ ᱞᱟᱠᱨᱟ, ᱦᱟ ᱦᱟ ᱚᱨᱚᱜ ᱦᱚ ᱠᱚ ᱢᱚᱛ ᱢᱚᱥᱞᱚ ᱵᱚᱠᱚ ᱥᱚ ᱴᱩ ᱦᱟ ᱦᱟ᱾ ᱛᱚ ᱚᱠᱟ ᱪᱮᱫ ᱵᱷᱟᱥᱟ ᱛᱮᱛᱟᱨ ᱠᱤᱱ ᱚᱞ ᱠᱟᱜᱼᱟ, ᱵᱟᱹᱞᱤᱧ ᱯᱟᱲᱦᱟᱣ ᱫᱟᱲᱮᱭᱟᱜ ᱠᱟᱱᱟ᱾ ᱱᱚᱰᱮ ᱵᱟᱝᱞᱟ ᱛᱮ ᱢᱤᱫᱴᱟᱝ ᱥᱮᱴᱮᱨ ᱠᱟᱱᱟ, ᱨᱚᱵᱤ ᱢᱩᱨᱢᱩ᱾ ᱨᱚᱵᱤ ᱢᱩᱨᱢᱩ, ᱨᱚᱵᱤ ᱢᱩᱨᱢᱩ, ᱟᱹᱠᱤᱱᱟᱜ ᱧᱩᱛᱩᱢ ᱜᱮᱠᱤᱱ ᱚᱞ ᱠᱟᱜᱼᱟ ᱪᱮᱫ ᱪᱚᱝ, ᱨᱚᱵᱤ ᱢᱩᱨᱢᱩ, ᱠᱷᱚᱲᱚᱜᱽᱯᱩᱨ᱾ ᱟᱹᱰᱤ ᱱᱟᱯᱟᱭ ᱜᱮ, ᱠᱷᱚᱲᱚᱜᱽᱯᱩᱨ ᱵᱤᱴᱤ, ᱟᱹᱰᱤ ᱱᱟᱯᱟᱭ ᱜᱮ ᱪᱮᱫ ᱪᱚᱝ, ᱵᱤᱴᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱨ ᱠᱟᱞᱚᱱᱫᱤ ᱢᱟᱨᱟᱱᱰᱤ, ᱵᱟᱦᱟᱫᱩᱨ ᱵᱟᱹᱵᱩ, ᱥᱮᱨᱮᱧ ᱠᱚᱢᱮᱰᱤ ᱟᱹᱜᱩᱭ ᱵᱤᱱ, ᱥᱮᱨᱮᱧ ᱠᱚᱢᱮᱰᱤ᱾ ᱟᱪᱪᱷᱟ᱾ ᱥᱮᱨᱮᱧ ᱠᱚᱢᱮᱰᱤ ᱠᱟᱛᱷᱟ ᱠᱤᱱ ᱞᱟᱹᱭ ᱥᱚᱫᱚᱨ ᱠᱮᱜᱼᱟ, ᱴᱷᱤᱠ ᱜᱮᱭᱟ, ᱟᱹᱜᱩ ᱦᱩᱭᱩᱜᱼᱟ᱾ ᱵᱟᱵᱟ ᱮᱱᱴᱟᱨᱴᱮᱱᱢᱮᱱᱴ ᱱᱚᱰᱮ ᱠᱤᱱ ᱞᱟᱹᱭ ᱥᱚᱫᱚᱨ ᱠᱮᱜᱼᱟ, ᱟᱹᱰᱤ ᱱᱟᱯᱟᱭ ᱥᱚᱸᱰᱮ ᱛᱮᱞᱟ ᱟᱠᱷᱲᱟ ᱨᱮ, ᱜᱨᱩᱯ ᱥᱟᱺᱜᱤᱧ ᱠᱷᱚᱱ ᱜᱮ ᱠᱳᱴᱤ ᱠᱳᱴᱤ ᱡᱚᱦᱟᱨ, ᱟᱛᱟᱝ ᱫᱟᱨᱟᱢ ᱠᱚᱨᱵᱚ, ᱢᱚᱨᱜᱩᱛᱨᱟᱭ ᱱᱮᱦᱚᱨ ᱡᱮ, ᱟᱞᱮ ᱚᱲᱟᱜ ᱫᱩᱣᱟᱹᱨ ᱨᱟᱹᱯᱩᱫ ᱵᱟᱠᱷᱨᱟ ᱛᱮ ᱢᱤᱫ ᱠᱚᱢᱮᱰᱤ ᱟᱹᱜᱩᱭ ᱵᱤᱱ, ᱡᱚᱦᱟᱨ ᱜᱮ᱾ ᱟᱨᱮᱞ ᱛᱮ ᱚᱲᱟᱜ ᱫᱩᱣᱟᱹᱨ ᱨᱟᱹᱯᱩᱫ ᱵᱟᱠᱷᱨᱟ ᱢᱤᱫ ᱠᱚᱢᱮᱰᱤ ᱟᱹᱜᱩᱭ᱾ ᱟᱫᱚ ᱚᱱᱟ ᱫᱚ ᱥᱤᱨᱤᱭᱟᱥ ᱜᱷᱚᱴᱚᱱᱟ ᱠᱟᱱᱟ, ᱵᱩᱡᱷᱟᱹᱣ ᱥᱮ? ᱠᱟᱛᱷᱟ ᱫᱚ ᱦᱩᱭᱩᱜ ᱠᱟᱱᱟ, ᱚᱱᱟ ᱫᱚ ᱥᱤᱨᱤᱭᱟᱥ ᱜᱷᱚᱴᱚᱱᱟ ᱠᱟᱱᱟ, ᱚᱲᱟᱜ ᱫᱩᱣᱟᱹᱨ ᱨᱟᱹᱯᱩᱫ ᱠᱟᱱᱟ, ᱚᱱᱟ ᱪᱮᱛᱟᱱ ᱨᱮ ᱠᱚᱢᱮᱰᱤ ᱫᱚ ᱵᱟᱭ ᱵᱷᱟᱹᱜᱤᱭᱟ᱾ ᱟᱞᱮ ᱵᱷᱟᱹᱜᱤ ᱵᱟᱞᱮ ᱵᱩᱡᱷᱟᱹᱣᱟ᱾ ᱵᱟᱞᱮ ᱵᱩᱡᱷᱟᱹᱣᱮᱫᱼᱟ ᱠᱚᱢᱮᱰᱤ ᱚᱱᱟ ᱪᱮᱛᱟᱱ ᱨᱮ, ᱚᱱᱟ ᱠᱷᱟᱹᱛᱤᱨ ᱤᱠᱟᱹ ᱞᱤᱧ ᱠᱷᱚᱡᱚᱜᱼᱟ᱾ ᱥᱚᱨᱤ, ᱚᱱᱟ ᱫᱚ ᱨᱤᱭᱮᱞ ᱜᱷᱚᱴᱚᱱᱟ ᱠᱟᱱᱟ, ᱚᱱᱟ ᱫᱚ ᱚᱱᱟ ᱪᱮᱛᱟᱱ ᱨᱮ ᱠᱚᱢᱮᱰᱤ ᱵᱟᱝ ᱟᱹᱜᱩ ᱥᱟᱱᱟ᱾ ᱟᱪᱪᱷᱟ, ᱟᱹᱰᱤ ᱟᱹᱰᱤ ᱥᱟᱨᱦᱟᱣ ᱥᱟᱱᱟᱢ ᱠᱚᱜᱮ, ᱟᱹᱰᱤ ᱵᱮᱥ ᱡᱟᱭᱦᱳᱠ ᱯᱮ ᱠᱚᱢᱮᱱᱴ ᱠᱮᱜᱼᱟ᱾ ᱟᱨ ᱢᱤᱫᱴᱮᱱ ᱵᱷᱤᱰᱤᱭᱳ ᱪᱮᱛᱟᱱ ᱨᱮᱵᱚᱱ ᱧᱮᱞᱟ ᱪᱮᱫ ᱠᱚ ᱠᱚᱢᱮᱱᱴ ᱥᱮᱴᱮᱨ ᱟᱠᱟᱱᱟ, ᱚᱱᱟ ᱨᱮᱱᱟᱜ ᱛᱮᱞᱟ ᱵᱚᱱ ᱮᱢᱟ᱾ ᱟᱪᱪᱷᱟ, ᱟᱨ ᱢᱤᱫᱴᱮᱱ ᱱᱤᱭᱟᱹ ᱵᱷᱤᱛᱤᱨ ᱨᱮ ᱚᱱᱠᱟ ᱦᱟᱭᱞᱟᱭᱤᱴ ᱞᱮᱠᱟᱱᱟᱜ ᱫᱚ ᱦᱩᱭᱩᱜ ᱠᱟᱱᱟ ᱱᱚᱜᱼᱚᱭ ᱱᱚᱣᱟ ᱢᱤᱫᱴᱟᱝ ᱪᱮᱫ ᱪᱚᱝ ᱢᱟᱥᱮ᱾ ᱥᱩᱞᱩᱠ ᱜᱷᱟᱨᱚᱸᱡᱽ ᱨᱤᱱ ᱥᱩᱸᱜᱟᱹ ᱛᱤᱡᱩ, ᱥᱩᱞᱩᱠ ᱜᱷᱟᱨᱚᱸᱡᱽ ᱨᱤᱱ ᱥᱩᱸᱜᱟᱹ ᱛᱤᱡᱩ, ᱱᱚᱜᱼᱚ ᱱᱚᱣᱟ ᱪᱮᱛᱟᱱ ᱨᱮ ᱠᱟᱹᱴᱤᱡ ᱵᱚᱱ ᱧᱮᱞ ᱧᱚᱜᱟ᱾ ᱦᱮᱸ? ᱱᱟᱥᱮᱱᱟᱜ ᱠᱚ ᱧᱮᱞ ᱧᱚᱜ ᱠᱟᱜᱼᱟ᱾ ᱱᱟᱥᱮᱱᱟᱜ ᱠᱚ ᱧᱮᱞ ᱧᱚᱜ ᱠᱟᱜᱼᱟ ᱦᱟᱸᱜ, ᱥᱩᱞᱩᱠ ᱜᱷᱟᱨᱚᱸᱡᱽ ᱨᱤᱱ ᱥᱩᱸᱜᱟᱹ ᱛᱤᱡᱩ, ᱴᱷᱤᱠ ᱜᱮᱭᱟ᱾ ᱪᱮᱫ ᱠᱚ ᱦᱟᱸᱜ ᱥᱮᱴᱮᱨ ᱟᱠᱟᱱᱟ, ᱚᱱᱟ ᱠᱟᱹᱴᱤᱡ ᱵᱚᱱ ᱧᱮᱞ ᱧᱚᱜᱟ᱾ ᱢᱟᱢᱟ, ᱱᱚᱛᱮ ᱠᱚᱭᱚᱜ ᱢᱮ᱾ ᱚᱠᱟ ᱟᱢ ᱮᱠᱞᱟ ᱜᱮᱢ ᱯᱟᱲᱦᱟᱣᱮᱱ ᱫᱚ ᱦᱟᱱᱛᱮ ᱨᱮ? ᱞᱚᱠᱷᱢᱚᱬ ᱢᱟᱹᱡᱷᱤ ᱱᱚᱰᱮ ᱯᱟᱨᱴ 2 ᱟᱹᱜᱩᱭ ᱵᱮᱱ᱾ ᱟᱪᱪᱷᱟ, ᱯᱟᱨᱴ 2 ᱠᱟᱛᱷᱟ ᱜᱮ ᱞᱟᱹᱭ ᱥᱚᱫᱚᱨ ᱠᱮᱫᱟ᱾ ᱟᱹᱰᱤ ᱟᱹᱰᱤ ᱥᱟᱨᱦᱟᱣ᱾ ᱟᱞᱵᱤᱱ ᱥᱚᱨᱮᱱ, ᱟᱹᱰᱤ ᱱᱟᱯᱟᱭ ᱜᱮ ᱮᱠᱴᱤᱝ ᱟᱠᱟᱫᱟ᱾ ᱤᱧ ᱥᱮᱱ ᱠᱷᱚᱱ ᱟᱹᱰᱤ ᱥᱟᱨᱦᱟᱣ ᱟᱨ ᱵᱤᱴᱤ ᱦᱚᱸ ᱟᱹᱰᱤ ᱥᱟᱨᱦᱟᱣ᱾ ᱵᱤᱴᱤ ᱦᱚᱸ ᱱᱚᱣᱟ ᱨᱮ ᱢᱮᱥᱟ ᱟᱠᱟᱱᱟᱭ᱾ ᱤᱧ ᱫᱚ ᱟᱥᱟᱢ ᱠᱷᱚᱱ, ᱵᱟᱯᱟ ᱡᱚᱦᱟᱨ ᱜᱮ ᱦᱤᱞᱟᱹᱭ ᱫᱟᱫᱟ, ᱟᱥᱟᱢ ᱠᱷᱚᱱ ᱠᱤᱱ ᱞᱟᱹᱭ, ᱟᱹᱰᱤ ᱟᱹᱰᱤ ᱥᱟᱨᱦᱟᱣ᱾ ᱟᱹᱰᱤ ᱥᱟᱺᱜᱤᱧ ᱠᱷᱚᱱ ᱵᱤᱱ ᱞᱟᱹᱭ ᱠᱮᱜᱼᱟ, ᱟᱹᱰᱤ ᱨᱟᱹᱥᱠᱟᱹ ᱵᱩᱡᱷᱟᱹᱣᱮᱱᱟ᱾ ᱟᱪᱪᱷᱟ, ᱫᱩᱱᱮᱞᱟᱞ ᱦᱟᱸᱥᱫᱟ, ᱦᱮᱸ, ᱥᱩᱞᱩᱠ ᱜᱷᱟᱨᱚᱸᱡᱽ ᱨᱮᱱ ᱥᱩᱸᱜᱟᱹ ᱛᱤᱡᱩ, ᱟᱹᱰᱤ ᱱᱟᱯᱟᱭ ᱵᱷᱤᱰᱤᱭᱳ ᱫᱟᱫᱟ, ᱟᱨ ᱵᱤᱴᱤ ᱟᱹᱰᱤ ᱱᱟᱯᱟᱭ ᱥᱩᱯᱟᱨ ᱮᱠᱴᱤᱝ ᱟᱠᱟᱫᱟ᱾ ᱳᱭᱮᱥᱴ ᱵᱮᱝᱜᱚᱞ ᱯᱩᱨᱩᱞᱤᱭᱟᱹ ᱠᱷᱚᱱ ᱵᱤᱴᱤ ᱟᱹᱰᱤ ᱥᱩᱯᱟᱨ ᱮᱢ ᱮᱠᱴᱤᱝ ᱠᱟᱜᱼᱟ᱾ ᱥᱩᱯᱟᱨ᱾ ᱱᱚᱝᱠᱟ ᱜᱮ᱾ ᱦᱳᱭ, ᱦᱳᱭ, ᱥᱩᱯᱟᱨ᱾ ᱟᱹᱰᱤ ᱟᱹᱰᱤ ᱥᱟᱨᱦᱟᱣ᱾ ᱱᱟᱨᱟᱭᱚᱬ ᱢᱟᱨᱰᱤ, ᱵᱷᱟᱫᱩ ᱫᱟᱫᱟ, ᱵᱟᱦᱨᱮ ᱠᱟᱹᱢᱤ ᱪᱟᱞᱟᱜ ᱜᱮ ᱵᱟᱭ ᱵᱟᱹᱜᱤᱭᱟᱱᱟ, ᱵᱩᱜᱤᱭᱟᱱᱟ᱾ ᱵᱟᱦᱨᱮ ᱠᱟᱹᱢᱤ ᱪᱟᱞᱟᱜ ᱜᱮ ᱵᱟᱭ ᱵᱩᱜᱤᱭᱟᱱᱟ, ᱢᱟᱱᱮ ᱵᱟᱦᱨᱮ ᱠᱟᱹᱢᱤ ᱚᱱᱠᱟ ᱢᱟᱵᱚᱱ ᱪᱟᱞᱟᱜ ᱠᱟᱱ ᱜᱮᱭᱟ᱾ ᱟᱫᱚ ᱡᱷᱚᱛᱚ ᱵᱟᱹᱦᱩ ᱠᱩᱲᱤ ᱫᱚ ᱵᱟᱠᱚ ᱚᱱᱠᱟᱱᱟ, ᱛᱤᱱᱟᱹᱜ ᱜᱟᱱ ᱠᱚ ᱚᱱᱠᱟᱱᱟ᱾ ᱵᱟᱠᱷᱟᱡ ᱚᱠᱟᱨᱮ ᱱᱟᱞᱦᱟ ᱛᱩᱢᱟᱹᱞ ᱟᱹᱥᱩᱞ ᱦᱚᱲ ᱫᱚ ᱚᱠᱟᱨᱮ ᱟᱫᱚᱢ ᱠᱟᱹᱢᱤᱭᱟ? ᱵᱟᱦᱨᱮ ᱠᱚᱨᱮ ᱜᱮ ᱠᱟᱹᱢᱤ ᱢᱟ ᱧᱟᱢᱚᱜ ᱠᱟᱱ᱾ ᱱᱚᱣᱟ ᱦᱩᱭᱩᱜ ᱠᱟᱱᱟ ᱠᱟᱛᱷᱟ᱾ ᱱᱤᱦᱟᱹᱛᱤ ᱵᱟᱫᱽᱫᱷᱚ ᱟᱢ ᱵᱟᱦᱨᱮ ᱠᱟᱹᱢᱤ᱾ ᱠᱩᱱᱤ ᱦᱟᱸᱥᱫᱟ, ᱥᱟᱹᱨᱤᱜᱮ ᱫᱟᱫᱟ, ᱱᱚᱣᱟ ᱵᱷᱤᱰᱤᱭᱳ ᱫᱚ ᱥᱟᱹᱨᱤ ᱜᱮᱭᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱞᱚᱠᱷᱤᱨᱟᱢ ᱦᱮᱢᱵᱨᱚᱢ, ᱟᱹᱰᱤ ᱵᱟᱹᱲᱤᱡ ᱱᱚᱣᱟ ᱜᱷᱚᱴᱚᱱᱟ ᱫᱚ᱾ ᱟᱹᱰᱤ ᱟᱹᱰᱤ ᱥᱟᱨᱦᱟᱣ᱾ ᱟᱨᱱᱟᱥ ᱦᱮᱢᱵᱨᱚᱢ ᱱᱚᱰᱮ ᱠᱤᱱ ᱞᱟᱹᱭ ᱥᱚᱫᱚᱨ ᱠᱮᱫᱟ, ᱡᱚᱦᱟᱨ ᱜᱮ ᱵᱟᱫᱩ ᱫᱟ, ᱱᱚᱣᱟ ᱵᱷᱤᱰᱤᱭᱳ ᱧᱮᱞ ᱠᱟᱛᱮ ᱫᱚ ᱵᱩᱡᱷᱟᱹᱣ ᱮᱱᱟ ᱵᱟᱹᱦᱩ ᱜᱮ ᱥᱩᱸᱜᱟᱹ ᱛᱤᱡᱩ ᱫᱚ᱾ ᱵᱟᱹᱦᱩ ᱜᱮ ᱠᱚᱭ ᱞᱮᱫᱮᱭᱟᱭ ᱵᱟᱹᱨᱩ ᱵᱤᱞᱤ᱾ ᱡᱷᱟᱲᱠᱷᱚᱸᱰ ᱯᱟᱹᱠᱩᱲ ᱠᱷᱚᱱ ᱠᱤᱱ ᱞᱟᱹᱭ ᱠᱮᱜᱼᱟ, ᱵᱟᱹᱦᱩ ᱜᱮ ᱠᱚᱭ ᱞᱮᱫᱮᱭᱟ ᱵᱟᱹᱨᱩ ᱵᱤᱞᱤ ᱫᱚ᱾ ᱟᱪᱪᱷᱟ, ᱟᱪᱪᱷᱟ᱾ ᱦᱳᱭ, ᱦᱳᱭ, ᱵᱟᱹᱨᱩ ᱵᱤᱞᱤ ᱡᱚᱢ ᱥᱟᱱᱟ ᱠᱮᱫᱮᱭᱟ᱾ ᱴᱷᱤᱠ, ᱴᱷᱤᱠ, ᱴᱷᱤᱠ᱾ ᱟᱹᱰᱤ ᱟᱹᱰᱤ ᱥᱟᱨᱦᱟᱣ᱾ ᱯᱟᱴᱴᱩ ᱟᱹᱜᱩᱭ ᱵᱤᱱ ᱱᱚᱰᱮ, ᱥᱩᱱᱟᱹ ᱥᱚᱨᱮᱱ ᱛᱟᱹᱠᱤᱱ ᱠᱤᱱ ᱞᱟᱹᱭ ᱠᱮᱜᱼᱟ, ᱯᱟᱴᱴᱩ ᱟᱹᱜᱩᱭ ᱢᱮ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ HR king sport, ᱨᱟᱱᱚ ᱫᱤᱫᱤ ᱟᱠᱴᱤᱝ ᱟᱹᱰᱤ ᱠᱚᱲᱟ ᱜᱮ, ᱥᱩᱯᱟᱨ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱡᱟᱦᱩ᱾ ᱛᱚᱜᱨᱟᱢ ᱥᱚᱢᱵᱟᱫ, ᱵᱮᱥ ᱜᱚᱢᱠᱮ ᱡᱚᱦᱟᱨ ᱜᱮ᱾ ᱥᱩᱝᱜᱟᱹ ᱛᱤᱡᱩ ᱫᱚ ᱤᱧᱟᱹᱜ ᱩᱭᱦᱟᱹᱨ ᱛᱮᱫᱚ ᱵᱟᱹᱦᱩ ᱠᱩᱲᱤ ᱜᱮ, ᱵᱟᱹᱦᱩ ᱠᱩᱲᱤ ᱴᱷᱮᱱ ᱫᱚ ᱠᱚᱲᱟ ᱫᱚ ᱵᱟᱭ ᱫᱟᱲᱮᱭᱟᱜᱼᱟ᱾ ᱟᱪᱪᱷᱟ, ᱟᱪᱪᱷᱟ᱾ ᱛᱚ ᱵᱟᱭ ᱫᱤᱞ ᱫᱟᱲᱮᱭᱟᱜᱼᱟ, ᱚᱱᱮ ᱚᱱᱟ ᱠᱟᱛᱷᱟ ᱠᱤᱱ ᱞᱟᱹᱭ ᱥᱚᱫᱚᱨᱮᱜᱼᱟ᱾ ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ, ᱥᱟᱹᱨᱤ ᱠᱟᱛᱷᱟ ᱜᱮ᱾ ᱥᱩᱝᱜᱟᱹ ᱛᱤᱡᱩ ᱫᱚ ᱦᱟᱸᱜ ᱢᱮᱠᱥᱤᱢᱟᱢ ᱵᱷᱩᱞ ᱫᱚ ᱦᱟᱸᱜ ᱵᱟᱹᱦᱩ ᱠᱩᱲᱤᱭᱟᱜ ᱛᱟᱦᱮᱱ ᱠᱟᱱᱟ, ᱠᱚᱢ ᱧᱚᱜ ᱛᱟᱦᱮᱱ ᱠᱟᱱᱟ ᱰᱟᱺᱜᱩᱣᱟᱹ ᱠᱩᱲᱤ, ᱪᱮᱫᱟᱜ ᱥᱮ ᱰᱟᱺᱜᱩᱣᱟᱹ ᱠᱚᱲᱟ ᱰᱟᱭᱨᱮᱠᱴ ᱫᱚ ᱦᱟᱸᱜ ᱵᱟᱠᱚ ᱥᱟᱦᱚᱥᱟ ᱵᱟᱹᱦᱩ ᱠᱩᱲᱤ ᱪᱮᱛᱟᱱ ᱨᱮ᱾ ᱵᱟᱹᱦᱩ ᱠᱩᱲᱤ ᱡᱩᱫᱤ ᱱᱟᱥᱮᱱᱟᱜ ᱤᱥᱟᱨᱟ ᱠᱚ ᱮᱢᱟᱭ, ᱛᱚᱵᱮ ᱫᱚ ᱦᱟᱸᱜ ᱠᱚ ᱥᱟᱦᱚᱥᱟ᱾ ᱠᱟᱛᱷᱟ ᱫᱚ ᱦᱩᱭᱩᱜ ᱠᱟᱱᱟ ᱱᱚᱣᱟ᱾ ᱟᱪᱪᱷᱟ, ᱥᱤᱝᱜᱮᱞ ᱠᱮᱣᱚᱱᱡᱷᱚᱨ ᱮᱠᱥᱯᱨᱮᱥ ᱱᱚᱰᱮ ᱦᱟᱸᱜ ᱠᱤᱱ ᱞᱟᱹᱭ ᱦᱚᱪᱚ, ᱡᱟᱦᱟᱸᱭᱟᱜ ᱮᱦᱚᱵ, ᱩᱱᱤᱜᱮ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱵᱟᱵᱞᱩ ᱢᱩᱨᱢᱩ, ᱠᱩᱲᱤ ᱜᱮ ᱥᱩᱝᱜᱟᱹ ᱛᱤᱡᱩ ᱠᱟᱱᱟ ᱠᱚ ᱫᱟᱫᱟ, ᱟᱹᱰᱤ ᱟᱹᱰᱤ ᱥᱟᱨᱦᱟᱣ᱾ ᱟᱪᱪᱷᱟ, ᱪᱤᱱᱛᱟᱢᱚᱬᱤ ᱥᱚᱨᱮᱱ, ᱪᱮᱫ ᱮᱢ ᱦᱟᱭ ᱦᱮᱞᱳᱭᱮᱜᱼᱟ ᱱᱚᱛᱮ ᱠᱷᱚᱡ ᱫᱚ? ᱪᱤᱱᱛᱟᱢᱚᱬᱤ ᱥᱚᱨᱮᱱ, ᱱᱮᱛᱟᱨᱟᱜ ᱡᱩᱜᱽ ᱨᱮ ᱱᱚᱝᱠᱟᱱ ᱠᱟᱹᱢᱤ ᱠᱚᱫᱚ ᱥᱟᱫᱷᱟᱨᱚᱱ ᱪᱟᱵᱟ ᱟᱠᱟᱱᱟ᱾ ᱚᱠᱚᱭ ᱪᱮᱫ ᱮᱢ ᱢᱮᱛᱟᱭᱟ? ᱟᱹᱰᱤ ᱟᱹᱰᱤ ᱯᱚᱭᱮᱱᱴ ᱠᱟᱛᱷᱟ ᱠᱤᱱ ᱞᱟᱹᱭ ᱠᱮᱜᱼᱟ᱾ ᱟᱹᱰᱤ ᱯᱚᱭᱮᱱᱴ᱾ ᱱᱮᱛᱟᱨᱟᱜ ᱡᱩᱜᱽ ᱨᱮ ᱱᱚᱣᱟ ᱠᱟᱹᱢᱤ ᱠᱚ ᱥᱟᱫᱷᱟᱨᱚᱱ ᱪᱟᱵᱟ ᱟᱠᱟᱱᱟ, ᱢᱟᱱᱮ ᱩᱭᱦᱟᱹᱨ ᱜᱮ ᱵᱟᱹᱱᱩᱜᱼᱟ, ᱚᱠᱚᱭ ᱪᱮᱫ ᱮᱢ ᱢᱮᱛᱟᱭᱟ? ᱤᱱᱟᱹ ᱯᱚᱨᱮ ᱜᱮ ᱱᱚᱣᱟ ᱵᱷᱤᱰᱤᱭᱳ ᱡᱟᱦᱟᱸ ᱛᱤᱥ ᱤᱧ ᱟᱲᱟᱜ ᱠᱮᱜᱼᱟ, ᱤᱱᱟᱹ ᱫᱚᱥᱟᱨ ᱛᱮᱜᱮ ᱟᱨ ᱢᱤᱫᱴᱟᱝ ᱦᱟᱱᱮ ᱢᱤᱫᱴᱟᱝ ᱟᱹᱛᱩ ᱥᱩᱨ ᱨᱮᱜᱮ ᱜᱷᱚᱴᱚᱱᱟ ᱜᱷᱚᱴᱟᱣᱮᱱᱟ᱾ ᱩᱱᱠᱩ ᱠᱚ ᱦᱚᱦᱚᱣᱟᱫ ᱞᱤᱧ ᱛᱮ ᱚᱱᱟ ᱯᱷᱩᱴᱮᱡᱽ ᱠᱚ ᱠᱟᱹᱴᱤᱡ ᱦᱟᱛᱟᱣ ᱵᱟᱲᱟ ᱦᱩᱭᱱᱟ᱾ ᱚᱸᱰᱮ ᱠᱷᱚᱱ ᱚᱱᱮ ᱵᱟᱨᱭᱟ ᱜᱤᱫᱽᱨᱟᱹ, ᱠᱚᱲᱟ ᱜᱤᱫᱽᱨᱟᱹ ᱵᱟᱹᱜᱤ ᱦᱟᱛᱟᱲ᱾ ᱟᱵᱚ ᱵᱚᱱ ᱞᱟᱹᱭᱟ ᱠᱚᱲᱟ ᱜᱤᱫᱽᱨᱟᱹ ᱠᱚ ᱦᱩᱭᱩᱜ ᱛᱤᱧ ᱢᱟ, ᱟᱹᱰᱤ ᱜᱟᱱ ᱦᱚᱲᱟᱜ ᱢᱮᱱᱴᱟᱞᱤᱴᱤ ᱢᱮᱱᱟᱜᱼᱟ᱾ ᱢᱮᱱᱠᱷᱟᱱ ᱠᱚᱲᱟ ᱜᱤᱫᱽᱨᱟᱹ ᱛᱟᱦᱮᱸ ᱛᱩᱞᱩᱡ ᱵᱟᱨᱭᱟ ᱵᱟᱨᱭᱟ ᱠᱚᱲᱟ ᱜᱤᱫᱽᱨᱟᱹ ᱵᱟᱹᱜᱤ ᱦᱚᱴᱚ ᱠᱟᱛᱮ ᱩᱱᱤ ᱫᱟᱹᱲ ᱠᱮᱜᱼᱟ᱾ ᱮᱴᱟᱜ ᱠᱚᱲᱟ ᱨᱮ ᱦᱟᱹᱱᱤ ᱪᱮᱫ ᱮᱢ ᱢᱮᱛᱟᱭᱟ ᱢᱟ? ᱢᱟᱱᱮ ᱪᱮᱫ ᱛᱮ ᱡᱮ ᱚᱵᱷᱟᱵᱚᱜ ᱠᱟᱱᱟ ᱠᱚ ᱵᱟᱹᱧ ᱴᱷᱤᱠᱟᱹ ᱫᱟᱲᱮᱭᱟᱜ ᱠᱟᱱᱟ᱾ ᱟᱪᱪᱷᱟ, ᱵᱤᱨᱮᱱᱫᱨᱚ ᱠᱤᱥᱠᱩ ᱵᱟᱫᱩᱨ ᱫᱟᱫᱟ, ᱱᱚᱣᱟ ᱵᱷᱤᱰᱤᱭᱳ ᱨᱮ ᱡᱟᱦᱟᱸ ᱧᱮᱞ ᱠᱮᱜᱼᱟ ᱞᱮ ᱯᱩᱨᱟᱹ ᱥᱟᱹᱨᱤᱜᱮ ᱱᱚᱝᱠᱟ ᱦᱩᱭᱩᱜ ᱠᱟᱱᱟ᱾ ᱱᱚᱣᱟ ᱨᱮᱱᱟᱜ ᱠᱚᱭᱯᱷᱚᱛ ᱪᱮᱫ ᱦᱟᱛᱟᱣ ᱞᱮᱠᱷᱟᱱ ᱜᱟᱱᱚᱜᱼᱟ? ᱠᱚᱭᱯᱷᱚᱛ ᱫᱚ ᱪᱮᱫ ᱦᱟᱛᱟᱣ ᱞᱮᱠᱷᱟᱱ ᱜᱟᱱᱚᱜᱼᱟ? ᱥᱮᱨᱢᱟ ᱪᱟᱸᱫᱚ, ᱥᱮᱨᱢᱟ ᱪᱮᱛᱟᱱ ᱫᱩᱞᱟᱹᱲ ᱞᱟᱹᱜᱤᱫ ᱵᱷᱮᱡᱟ ᱦᱩᱭᱩᱜᱼᱟ᱾ ᱜᱟᱱᱚᱜᱼᱟ, ᱥᱮᱨᱢᱟ ᱪᱮᱛᱟᱱ ᱫᱩᱞᱟᱹᱲ ᱞᱟᱹᱜᱤᱫ ᱵᱷᱮᱡᱟ ᱦᱩᱭᱩᱜᱼᱟ᱾ ᱟᱪᱪᱷᱟ, ᱟᱪᱪᱷᱟ, ᱥᱮᱨᱢᱟ ᱪᱮᱛᱟᱱ ᱥᱮᱫ ᱩᱱᱠᱤᱱ ᱵᱷᱮᱡᱟ ᱵᱟᱠᱷᱨᱟ ᱠᱤᱱ ᱩᱭᱦᱟᱹᱨ ᱠᱮᱜᱼᱟ, ᱫᱩᱞᱟᱹᱲ ᱞᱟᱹᱜᱤᱫ ᱵᱷᱮᱡᱟ ᱦᱩᱭᱩᱜᱼᱟ᱾ ᱟᱫᱚ ᱦᱳᱭ, ᱚᱱᱮ ᱚᱱᱟᱜᱮ ᱠᱟᱛᱷᱟ, ᱪᱮᱫ ᱵᱚᱱ ᱪᱤᱠᱟᱹ ᱫᱟᱲᱮᱭᱟᱜᱼᱟ ᱢᱟᱥᱮ? ᱟᱫᱚ ᱱᱚᱜᱼᱚ ᱱᱚᱝᱠᱟ ᱜᱤᱫᱽᱨᱟᱹ ᱯᱤᱫᱽᱨᱟᱹ ᱵᱟᱹᱜᱤ ᱠᱟᱛᱮ ᱫᱟᱹᱲᱟᱭ, ᱟᱯᱱᱟᱨ ᱠᱚᱲᱟ ᱦᱚᱲ ᱮᱠᱞᱟ ᱩᱱᱤ ᱜᱤᱫᱽᱨᱟᱹᱢ ᱟᱹᱥᱩᱞ ᱫᱟᱲᱮᱭᱟᱜᱼᱟ ᱥᱮ? ᱟᱹᱵᱤᱱ ᱢᱟ ᱢᱮᱥᱟ ᱠᱟᱛᱮ ᱱᱟᱦᱟᱜ ᱵᱤᱱ ᱡᱩᱨᱤ ᱡᱚᱛᱟ ᱟᱠᱟᱱᱟ, ᱥᱮ ᱵᱟᱝᱟ? ᱢᱤᱫᱴᱷᱮᱡ᱾ ᱢᱟᱢᱟ, ᱱᱚᱛᱮ ᱦᱤᱡᱩᱜ ᱢᱮ, ᱱᱚᱛᱮ, ᱚᱱᱛᱮ ᱵᱟᱝ, ᱚᱱᱛᱮ᱾ ᱚᱱᱟ ᱦᱩᱭᱩᱜ ᱠᱟᱱᱟ ᱠᱟᱛᱷᱟ᱾ ᱟᱪᱪᱷᱟ, ᱵᱷᱮᱨᱤ ᱱᱟᱭᱤᱥ ᱵᱷᱤᱰᱤᱭᱳ ᱱᱚᱰᱮ ᱫᱟᱥᱚ ᱢᱩᱨᱢᱩ, ᱱᱚᱰᱮ ᱵᱤᱨᱮᱱᱫᱨᱚ ᱠᱤᱥᱠᱩᱣᱟᱜ ᱪᱟᱵᱟᱭᱮᱱᱟ, ᱫᱟᱥᱚ ᱢᱩᱨᱢᱩ, ᱛᱟᱨᱯᱚᱨᱮ ᱠᱤᱨᱚᱱ ᱤᱥᱟᱱ ᱦᱟᱸᱥᱫᱟ, ᱠᱤᱨᱚᱱᱮᱥ ᱦᱟᱸᱥᱫᱟ, ᱯᱩᱨᱟᱹ ᱥᱟᱹᱨᱤ ᱠᱟᱛᱷᱟ ᱵᱤᱱ ᱞᱟᱹᱭ ᱠᱮᱜᱼᱟ ᱫᱟᱫᱟ, ᱱᱟᱦᱟᱜ ᱡᱩᱜᱽ ᱫᱚ ᱱᱚᱝᱠᱟᱱ ᱜᱮᱭᱟ᱾ ᱱᱚᱝᱠᱟᱱ ᱜᱮᱭᱟ᱾ ᱪᱟᱹᱞᱩ ᱟᱠᱟᱱᱟ ᱱᱚᱝᱠᱟ ᱜᱮ᱾ ᱟᱪᱪᱷᱟ, ᱱᱚᱜᱼᱚᱭ ᱱᱚᱰᱮ ᱴᱩᱢᱨᱩ ᱵᱟᱥᱠᱮ ᱛᱟᱹᱠᱤᱱ ᱢᱤᱫᱴᱟᱝ ᱠᱟᱛᱷᱟ ᱠᱤᱱ ᱞᱟᱹᱭ ᱥᱚᱫᱚᱨᱟ, ᱵᱟᱱᱟ ᱦᱚᱲ ᱜᱮ ᱥᱩᱸᱜᱟᱹ ᱛᱤᱡᱩ ᱫᱚ᱾ ᱴᱷᱤᱠ ᱠᱟᱛᱷᱟ, ᱮᱠᱪᱩᱭᱮᱞᱤ ᱱᱚᱣᱟ ᱦᱚᱸ ᱵᱟᱱᱟ ᱦᱚᱲ ᱜᱮ ᱥᱩᱸᱜᱟᱹ ᱛᱤᱡᱩ ᱫᱚ᱾ ᱦᱩᱭ ᱠᱚᱜᱼᱟ ᱚᱠᱚᱭ ᱛᱟᱨ ᱢᱟᱨᱟᱝ ᱛᱤᱡᱩ, ᱚᱠᱚᱭ ᱛᱟᱨ ᱦᱩᱰᱤᱧ ᱛᱤᱡᱩ᱾ ᱥᱩᱸᱜᱟᱹ ᱛᱤᱡᱩ ᱫᱚ ᱵᱟᱱᱟ ᱦᱚᱲ ᱠᱟᱱ ᱜᱮᱭᱟ ᱠᱤᱱ᱾ ᱚᱠᱚᱭ ᱛᱟᱨ ᱦᱟᱸᱜ ᱢᱟᱨᱟᱝ ᱧᱚᱜ, ᱚᱠᱚᱭᱟᱜ ᱥᱩᱸᱜᱟᱹ ᱛᱚ ᱡᱟᱹᱥᱛᱤ ᱡᱳᱨ ᱵᱟᱵᱟᱫᱟ, ᱚᱠᱚᱭᱟᱜ ᱥᱩᱸᱜᱟᱹ ᱛᱮ ᱛᱟᱨ ᱠᱚᱢ ᱫᱷᱟᱨᱟ ᱵᱟᱵᱟᱫᱟ᱾ ᱟᱞᱚᱢ ᱨᱮᱭᱟᱜ ᱟᱨ ᱠᱟᱹᱴᱤᱡ, ᱟᱨ ᱠᱟᱹᱴᱤᱡ ᱪᱟᱵᱟ ᱜᱚᱫ ᱮᱱᱟ᱾ ᱠᱟᱹᱴᱤᱡ ᱛᱷᱚᱲᱟ ᱛᱟᱨᱯᱚᱨᱮ ᱱᱚᱣᱟ ᱵᱷᱤᱰᱤᱭᱳ ᱨᱮᱭᱟᱜ ᱯᱟᱨᱴ 2 ᱟᱹᱜᱩᱭ ᱵᱤᱱ ᱫᱟᱫᱟ᱾ ᱟᱪᱪᱷᱟ, ᱯᱨᱚᱫᱷᱟᱱ ᱦᱟᱸᱥᱫᱟ ᱛᱟᱹᱠᱤᱱ ᱠᱤᱱ ᱞᱟᱹᱭ ᱦᱚᱪᱚ ᱠᱮᱫᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱯᱨᱚᱢᱤᱞᱟ ᱦᱮᱢᱵᱨᱚᱢ, ᱫᱟᱫᱟ, ᱟᱫᱚ ᱦᱚᱲ ᱦᱚᱯᱚᱱ ᱨᱮᱫᱚ ᱱᱚᱝᱠᱟ ᱜᱮ ᱦᱩᱭᱩᱜ ᱠᱟᱱᱟ, ᱪᱮᱫ ᱵᱚᱱ ᱞᱟᱹᱭᱟ? ᱟᱹᱰᱤ ᱟᱹᱰᱤ ᱥᱟᱨᱦᱟᱣ᱾ ᱟᱪᱪᱷᱟ, ᱵᱟᱱᱟ ᱦᱚᱲ ᱜᱮ ᱥᱩᱸᱜᱟᱹ ᱛᱤᱡᱩ ᱱᱚᱰᱮ ᱦᱚᱸᱠᱤᱱ ᱞᱟᱹᱭ ᱠᱮᱜᱼᱟ᱾ ᱜᱤᱭᱩᱛ ᱦᱮᱢᱵᱨᱚᱢ, ᱱᱩᱠᱤᱱ ᱦᱚᱸᱠᱤᱱ ᱞᱟᱹᱭ ᱠᱮᱜᱼᱟ ᱵᱟᱱᱟ ᱦᱚᱲ ᱜᱮ ᱥᱩᱸᱜᱟᱹ ᱛᱤᱡᱩ᱾ ᱟᱪᱪᱷᱟ, ᱞᱚᱠᱷᱢᱤ ᱢᱟᱨᱰᱤ, ᱟᱹᱰᱤ ᱱᱟᱯᱟᱭ, ᱟᱹᱰᱤ ᱥᱟᱨᱦᱟᱣ ᱫᱟᱫᱟ᱾ ᱤᱧᱟᱹᱜ ᱩᱭᱦᱟᱹᱨ ᱛᱮᱫᱚ ᱵᱟᱹᱦᱩ ᱠᱩᱲᱤ ᱜᱮ ᱥᱩᱸᱜᱟᱹ ᱛᱤᱡᱩ ᱫᱚ᱾ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱟᱪᱪᱷᱟ, ᱱᱚᱰᱮ ᱥᱚᱧᱡᱚᱭ ᱭᱟᱫᱚᱵ, ᱯᱩᱭᱞᱩ ᱨᱮ ᱟᱹᱰᱤ ᱟᱹᱰᱤ ᱥᱟᱨᱦᱟᱣ, ᱟᱨ ᱟᱞᱮ ᱫᱤᱥᱚᱢ ᱨᱮᱦᱚᱸ ᱡᱩᱫᱤ ᱱᱚᱝᱠᱟ ᱜᱮ ᱠᱚᱞᱮ ᱥᱟᱵ ᱧᱟᱢ ᱠᱚᱣᱟ, ᱛᱚᱵᱮ ᱫᱚ ᱯᱷᱮᱥ ᱨᱮ ᱯᱨᱟᱭᱵᱷᱮᱴ ᱯᱟᱨᱴ ᱨᱮᱞᱮ ᱥᱚᱥᱚ ᱠᱚᱣᱟ᱾ ᱵᱮᱝᱜᱚᱞ ᱵᱚᱰᱚᱨ ᱡᱷᱟᱝᱠᱩᱡᱟ, ᱦᱮᱸ? ᱡᱚᱦᱟᱨ, ᱡᱚᱦᱟᱨ, ᱦᱳᱭ, ᱦᱳᱭ, ᱦᱳᱭ᱾ ᱡᱚᱦᱟᱨ, ᱡᱚᱦᱟᱨ, ᱡᱚᱦᱟᱨ ᱜᱚᱫ ᱠᱟᱜ ᱢᱮ᱾ ᱟᱹᱰᱤ, ᱥᱚᱧᱡᱚᱭ ᱭᱟᱫᱚᱵ ᱛᱤᱠᱤᱱ ᱱᱚᱰᱮ ᱠᱤᱱ ᱞᱟᱹᱭ ᱥᱚᱫᱚᱨ ᱠᱮᱜᱼᱟ, ᱟᱞᱮ ᱫᱚ ᱯᱷᱮᱥ ᱴᱩ ᱯᱷᱮᱥ ᱡᱩᱫᱤ ᱱᱚᱝᱠᱟ ᱞᱮ ᱥᱟᱵ ᱧᱟᱢ ᱠᱚᱣᱟ, ᱟᱫᱚ ᱯᱨᱟᱭᱵᱷᱮᱴ ᱯᱟᱨᱴ ᱠᱚᱨᱮ ᱞᱮ, ᱢᱟᱱᱮ ᱥᱚᱥᱚ ᱠᱚᱣᱟ᱾ ᱱᱚᱣᱟ ᱦᱚᱸ ᱢᱤᱫ ᱥᱮᱱᱛᱮ ᱴᱷᱤᱠ ᱜᱮᱭᱟ, ᱢᱟᱱᱮ ᱱᱚᱝᱠᱟ ᱯᱟᱱᱤᱥᱢᱮᱱᱴ ᱮᱢ ᱦᱚᱸ ᱫᱚᱨᱠᱟᱨᱚᱜ ᱠᱟᱱᱟ᱾ ᱟᱫᱚ ᱱᱚᱜᱼᱚ ᱱᱚᱝᱠᱟ ᱢᱟᱨᱟᱝ ᱧᱚᱜ ᱡᱩᱫᱤ ᱠᱚ ᱵᱷᱩᱞᱮᱜᱼᱟ ᱥᱮ, ᱩᱱᱠᱩ ᱫᱚ ᱯᱟᱱᱤᱥᱢᱮᱱᱴ ᱮᱢ ᱫᱚᱨᱠᱟᱨ ᱠᱟᱱ ᱜᱮᱭᱟ᱾ ᱩᱱᱠᱩ ᱡᱩᱫᱤ ᱱᱚᱝᱠᱟ ᱵᱚᱱ ᱵᱟᱹᱜᱤᱭᱟᱠᱚ ᱠᱟᱱᱟ, ᱩᱱᱠᱩ ᱠᱚ ᱞᱟᱹᱭᱟ, "ᱦᱮᱸ, ᱪᱮᱫ ᱦᱚᱸ ᱵᱟᱝ ᱠᱟᱱᱟ᱾" ᱚᱸᱰᱮ ᱠᱷᱚᱡ ᱟᱨᱦᱚᱸ ᱮᱴᱟᱜ ᱨᱮᱠᱚ ᱩᱪᱟᱹᱲᱚᱜᱼᱟ, ᱦᱟᱸᱰᱮ ᱠᱷᱚᱡ ᱟᱨᱦᱚᱸ ᱮᱴᱟᱜ ᱨᱮᱠᱚ ᱩᱪᱟᱹᱲᱚᱜᱼᱟ᱾ ᱚᱱᱟ ᱠᱷᱟᱹᱛᱤᱨ ᱥᱚᱥᱛᱟ ᱞᱮᱠᱟ ᱠᱚ ᱵᱩᱡᱷᱟᱹᱣᱟ᱾ ᱟᱫᱚ ᱥᱟᱵ ᱧᱟᱢ ᱠᱷᱟᱱ ᱫᱚ ᱯᱟᱱᱤᱥᱢᱮᱱᱴ ᱫᱚ ᱮᱢ ᱫᱚᱨᱠᱟᱨ᱾ ᱦᱩᱭ ᱫᱟᱲᱮᱭᱟᱜᱼᱟ ᱢᱟᱨᱟᱝ ᱯᱟᱱᱤᱥᱢᱮᱱᱴ ᱵᱟᱝ ᱨᱮᱦᱚᱸ, ᱡᱟᱦᱟᱸ ᱜᱮ ᱦᱩᱰᱤᱧ ᱧᱚᱜ ᱯᱟᱱᱤᱥᱢᱮᱱᱴ ᱨᱮᱦᱚᱸ ᱮᱢ ᱫᱚ ᱫᱚᱨᱠᱟᱨ, ᱟᱹᱠᱤᱞᱚᱜ ᱫᱚᱨᱠᱟᱨ, ᱡᱮᱢᱚᱱ ᱥᱩᱫᱷᱟᱹᱭ ᱫᱤᱱ ᱩᱱᱤ ᱩᱭᱦᱟᱹᱨ ᱛᱤᱭᱳᱜ ᱢᱟᱭ᱾ ᱛᱚ ᱴᱷᱤᱠ ᱜᱮᱭᱟ, ᱟᱹᱰᱤ ᱱᱟᱯᱟᱭ ᱠᱚᱢᱮᱱᱴ ᱠᱚ ᱟᱯᱮ ᱯᱮ ᱮᱢ ᱠᱮᱜᱼᱟ, ᱟᱹᱰᱤ, ᱢᱟᱱᱮ ᱚᱠᱛᱚ ᱠᱚ ᱚᱰᱚᱠ ᱠᱟᱛᱮᱫ ᱟᱹᱰᱤ ᱠᱩᱥᱤ ᱵᱩᱡᱷᱟᱹᱣᱮᱱᱟ᱾ ᱡᱟᱦᱳ, ᱵᱷᱤᱰᱤᱭᱳ ᱯᱮ ᱧᱮᱞ ᱠᱟᱜᱼᱟ ᱟᱨ ᱠᱚᱢᱮᱱᱴ ᱯᱮ ᱮᱢ ᱠᱟᱜᱼᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱨ ᱱᱚᱣᱟ ᱢᱟ ᱦᱟᱸᱜ ᱟᱹᱰᱤ ᱞᱚᱝ ᱞᱚᱝ ᱛᱟᱦᱮᱱ ᱛᱮᱦᱚᱸ ᱵᱟᱭ ᱧᱮᱞ ᱥᱟᱱᱟᱭᱟ, ᱚᱱᱟᱛᱮ ᱟᱹᱰᱤ ᱞᱚᱝ ᱦᱚᱸ ᱵᱟᱹᱞᱤᱧ ᱵᱮᱱᱟᱣᱮᱫᱼᱟ᱾ ᱟᱫᱚ ᱱᱚᱣᱟ ᱦᱟᱸᱜ ᱱᱚᱜᱼᱚᱭ 14-15 ᱢᱤᱱᱤᱴ ᱵᱷᱤᱛᱤᱨ ᱨᱮᱞᱤᱧ ᱪᱟᱵᱟᱭᱮᱫᱼᱟ᱾ ᱢᱟ, ᱢᱟ, ᱤᱱᱠᱟᱹ ᱜᱮ ᱛᱮᱦᱮᱧ ᱵᱟᱠᱷᱨᱟ ᱫᱚ ᱥᱚᱸᱰᱮ ᱛᱟᱞᱟ ᱠᱷᱚᱡ ᱵᱚᱱ ᱵᱤᱫᱟᱹᱭ ᱵᱚᱱ ᱦᱟᱛᱟᱭᱟ᱾ ᱦᱟᱱᱛᱮ, ᱦᱟᱱᱛᱮ᱾ ᱦᱟᱱᱛᱮ ᱠᱷᱚᱡ ᱵᱤᱫᱟᱹᱭ ᱵᱚᱱ ᱦᱟᱛᱟᱣᱟ᱾ ᱢᱟ ᱦᱟᱸᱜ, ᱚᱠᱟᱨᱮ ᱱᱚᱣᱟ ᱚᱴᱟᱜ ᱠᱮᱜᱼᱟ᱾ ᱟᱪᱪᱷᱟ, ᱴᱷᱤᱠ ᱜᱮᱭᱟ ᱛᱚᱵᱮ ᱥᱟᱱᱟᱢ ᱠᱚ, ᱟᱨ ᱱᱚᱣᱟ ᱵᱷᱤᱰᱤᱭᱳ ᱫᱚ ᱱᱚᱛᱮ ᱨᱮᱜᱮ ᱞᱮ ᱢᱩᱪᱟᱹᱫ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱵᱟ, ᱟᱹᱣᱨᱤ ᱠᱷᱚᱡ ᱜᱮ ᱡᱚᱦᱟᱨ, ᱵᱟ, ᱵᱟ᱾ ᱡᱚᱦᱟᱨ᱾ ᱢᱩᱪᱟᱹᱫ ᱨᱮ ᱥᱟᱱᱟᱢ ᱠᱚ᱾ ᱮ ᱵᱟᱯ ᱨᱮ, ᱟᱢ ᱜᱮ ᱵᱟᱨ ᱯᱮ ᱫᱷᱟᱣ ᱮᱢ ᱡᱚᱦᱟᱨ ᱠᱮᱜᱼᱟ᱾ ᱴᱷᱤᱠ ᱜᱮᱭᱟ ᱛᱚᱵᱮ, ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱡᱚᱦᱟᱨ᱾